ᱥᱟᱱᱟᱢ ᱠᱚᱴᱷᱮᱱ ᱡᱚᱦᱟᱨ, ᱟᱹᱞᱤᱧ ᱥᱭᱟᱢ ᱥᱚᱨᱮᱱ᱾ ᱱᱤᱛᱚᱜ ᱦᱩᱭᱱᱟ ᱛᱟᱵᱚ ᱤᱭᱩᱴᱩᱵᱽ ᱡᱩᱜᱽ, ᱦᱮᱸ ᱪᱮ? ᱱᱚᱣᱟ ᱤᱭᱩᱴᱩᱵᱽ ᱡᱩᱜᱽ ᱨᱮ ᱟᱹᱰᱤ ᱰᱷᱮᱨ ᱱᱤᱭᱩᱡᱽ ᱨᱤᱯᱳᱨᱴᱟᱨ ᱠᱚ ᱚᱰᱚᱠ ᱮᱱᱟ, ᱥᱳᱥᱟᱞ ᱣᱟᱨᱠᱟᱨ ᱠᱚ ᱚᱰᱚᱠ ᱮᱱᱟ, ᱟᱨ ᱥᱚᱢᱟᱡᱽ ᱥᱮᱵᱚᱠ ᱡᱟᱦᱟᱸᱭ ᱜᱮ ᱢᱟᱱᱮ ᱟᱰᱵᱷᱟᱭᱡᱟᱨ ᱠᱚᱠᱚ ᱚᱰᱚᱠ ᱮᱱᱟ, ᱢᱟᱱᱮ ᱢᱟᱨᱟᱝ ᱢᱟᱨᱟᱝ ᱡᱟᱦᱟᱸᱭ ᱜᱮ ᱡᱮᱢᱚᱱ ᱥᱳᱥᱟᱞ ᱣᱟᱨᱠᱟᱨ ᱮ ᱛᱮᱭᱟᱨᱚᱜ ᱠᱟᱱᱟ, ᱟᱨ ᱪᱮ ᱤᱭᱩᱴᱩᱵᱟᱨ ᱮ ᱛᱮᱭᱟᱨᱚᱜ ᱠᱟᱱᱟ, ᱟᱨ ᱵᱟᱝᱠᱷᱟᱱ ᱱᱤᱭᱩᱡᱽ ᱵᱟᱞᱟᱭ ᱛᱮᱭᱟᱨᱚᱜ ᱠᱟᱱᱟ, ᱦᱮᱸ ᱪᱮ? ᱢᱟᱱᱮ ᱥᱳᱥᱟᱭᱴᱤ ᱵᱟᱠᱷᱨᱟ ᱠᱤᱪᱷᱩ ᱱᱟ ᱠᱤᱪᱷᱩ ᱨᱳᱞ ᱠᱚ ᱫᱮᱠᱷᱟᱣᱮᱫ ᱜᱮᱭᱟ ᱪᱮ ᱡᱚᱛᱚ ᱦᱚᱲ᱾ ᱟᱫᱚ ᱤᱧ ᱱᱚᱝᱠᱟ ᱥᱚᱢᱟᱡᱽ ᱥᱮᱵᱟ ᱪᱮ ᱥᱚᱢᱟᱡᱽ ᱥᱩᱥᱟᱹᱨᱤᱭᱟᱹ ᱞᱮᱠᱟᱱ ᱦᱚᱲ ᱵᱟᱹᱧ ᱛᱮᱭᱟᱨ ᱫᱟᱲᱮᱭᱟᱜᱼᱟ᱾ ᱪᱤᱠᱟᱹᱛᱮ ᱤᱧᱟᱹᱜ ᱠᱮᱨᱮᱠᱴᱟᱨ ᱛᱤᱧ ᱠᱷᱟᱨᱟᱯ ᱧᱚᱜ ᱟᱠᱟᱱᱟ᱾ ᱠᱷᱟᱨᱟᱯ ᱫᱚ ᱱᱚᱝᱠᱟ ᱟᱠᱟᱱᱟ, ᱟᱪᱪᱷᱟ, ᱵᱟᱹᱨᱭᱟᱹᱲ ᱟᱨ ᱟᱡ ᱵᱟᱹᱦᱩ ᱥᱚᱞᱢᱟ ᱱᱩᱠᱤᱱ ᱠᱤᱱ ᱢᱮᱱᱮᱫᱼᱟ, ᱤᱧ ᱵᱟᱹᱨᱭᱟᱹᱲ ᱵᱟᱹᱦᱩ ᱨᱮᱯᱮ ᱠᱟᱹᱱᱟᱹᱧ, ᱟᱨ ᱥᱚᱞᱢᱟ, ᱟᱡ ᱵᱟᱹᱦᱩ ᱥᱚᱞᱢᱟ ᱦᱚᱸᱭ ᱢᱮᱱᱮᱫᱼᱟ, ᱱᱩᱭ ᱦᱟᱸᱜ ᱤᱧ ᱢᱟ ᱛᱮᱧᱟᱝ ᱤᱧ ᱛᱟᱦᱮᱸᱫ ᱛᱚ, ᱤᱧ ᱨᱮᱯᱮ ᱠᱟᱱᱟ ᱟᱡ᱾ ᱚᱱᱟᱭ ᱞᱟᱹᱭᱮᱫᱼᱟ, ᱛᱷᱟᱱᱟ ᱠᱚᱨᱮ ᱞᱟᱹᱭ ᱵᱟᱲᱟ ᱟᱠᱟᱫᱼᱟᱭ, ᱦᱚᱲ ᱠᱚᱴᱷᱮᱱ ᱞᱟᱹᱭᱮᱫᱼᱟ, ᱫᱟᱞ ᱦᱚᱪᱚᱧ ᱠᱟᱱᱟ, ᱛᱚᱞ ᱦᱚᱪᱚᱧ ᱠᱟᱱᱟ, ᱤᱧ ᱟᱡ ᱤᱧ ᱨᱮᱯᱮ ᱠᱟᱱᱟ᱾ ᱟᱨ ᱵᱟᱹᱨᱭᱟᱹᱲ ᱦᱚᱸᱭ ᱢᱮᱱᱮᱫᱼᱟ, ᱤᱧ ᱟᱡ ᱵᱟᱹᱦᱩᱧ ᱨᱮᱯᱮ ᱠᱟᱱᱟ᱾ ᱟᱹᱠᱤᱱ ᱠᱤᱱ ᱢᱮᱱᱮᱫᱼᱟ ᱡᱮᱦᱮᱛᱩ, ᱮᱱᱠᱷᱟᱱ ᱤᱧᱟᱹᱜ ᱞᱟᱹᱭ ᱨᱮ ᱪᱮᱫ ᱛᱤᱧ ᱯᱨᱚᱵᱞᱮᱢ? ᱤᱧ ᱦᱚᱸᱧ ᱞᱟᱹᱭᱮᱫᱼᱟ, ᱨᱮᱯ ᱟᱠᱟᱫᱮᱭᱟᱹᱧ, ᱛᱤᱱᱟᱹᱜ ᱪᱚᱝ ᱤᱧ ᱨᱮᱯ ᱟᱠᱟᱫᱮᱭᱟ, ᱚᱠᱟ ᱞᱮᱠᱟ ᱪᱚᱝ ᱛᱤᱱᱟᱹᱜ ᱢᱟᱱᱮ ᱮᱠᱥᱮᱥ ᱤᱧ ᱨᱮᱯ ᱟᱠᱟᱫᱮᱭᱟ, ᱨᱮᱯ ᱨᱮᱯ ᱛᱮ ᱯᱟᱞᱛᱚ ᱤᱧ ᱠᱷᱟᱫᱟ ᱵᱟᱫᱟ ᱪᱟᱵᱟ ᱟᱠᱟᱫᱮᱭᱟ᱾ ᱛᱚ ᱟᱹᱠᱤᱱᱟᱜ ᱢᱮᱱ ᱦᱩᱭᱱᱟ ᱨᱮᱯᱮ ᱠᱟᱹᱱᱟᱹᱧ ᱟᱡ ᱵᱟᱹᱦᱩ᱾ ᱚᱱᱟ ᱪᱤᱠᱟᱹ ᱱᱚᱣᱟ ᱠᱮᱨᱮᱠᱴᱟᱨ ᱛᱤᱧ ᱠᱷᱟᱨᱟᱯ ᱟᱠᱟᱱ ᱛᱮ ᱤᱧ ᱫᱚ ᱢᱟᱱᱮ ᱥᱳᱥᱟᱞ ᱣᱟᱨᱠᱟᱨ ᱫᱚ ᱵᱟᱹᱧ ᱛᱮᱭᱟᱨ ᱫᱟᱲᱮᱭᱟᱫᱟ᱾ ᱪᱮ ᱱᱤᱭᱩᱡᱽ ᱨᱤᱯᱳᱨᱴᱟᱨ, ᱤᱧ ᱱᱩᱠᱩ ᱱᱤᱭᱩᱡᱽ ᱵᱟᱞᱟ ᱠᱚᱠᱚ ᱛᱮᱭᱟᱨᱚᱜ ᱠᱟᱱᱟ, ᱱᱩᱠᱩ ᱢᱮᱴᱨᱤᱠ ᱤ ᱰᱤᱵᱷᱤᱡᱚᱱ ᱛᱮᱠᱚ ᱯᱟᱥ ᱟᱠᱟᱫ, ᱤ ᱜᱨᱮᱰ ᱛᱮ᱾ ᱤᱧ ᱢᱤᱫᱴᱤᱡ ᱴᱟᱭᱤᱢ ᱨᱮ ᱴᱚᱯᱚᱨᱤᱧ ᱛᱟᱦᱮᱸ ᱠᱟᱱᱟ ᱠᱞᱟᱥ ᱨᱮ, ᱪᱮ ᱤᱧ ᱢᱟᱱᱮ ᱤᱝᱞᱤᱥ ᱠᱚᱨᱮ ᱦᱚᱸ ᱛᱤᱧ ᱵᱮᱥ ᱢᱟᱨᱠ ᱛᱟᱦᱮᱸ ᱠᱟᱱᱟ᱾ ᱤᱧ ᱵᱟᱹᱧ ᱛᱮᱭᱟᱨ ᱫᱟᱲᱮᱭᱟᱫᱟ ᱱᱚᱝᱠᱟ ᱥᱳᱥᱟᱞ ᱣᱟᱨᱠᱟᱨ, ᱱᱚᱝᱠᱟ ᱱᱤᱭᱩᱡᱽ ᱵᱟᱞᱟ ᱵᱟᱹᱧ ᱛᱮᱭᱟᱨ ᱫᱟᱲᱮᱭᱟᱫᱟ, ᱪᱮ ᱡᱟᱦᱟᱱᱟᱜ ᱜᱮ ᱱᱚᱣᱟ ᱢᱟᱱᱮ ᱥᱳᱥᱟᱞ ᱮᱠᱴᱤᱵᱷᱤᱥᱴ ᱵᱟᱹᱧ ᱛᱮᱭᱟᱨ ᱫᱟᱲᱮᱭᱟᱫᱟ, ᱦᱮᱸ ᱥᱮ᱾ ᱢᱚᱪᱟ ᱨᱮ ᱠᱟᱹᱡ ᱵᱟᱭ ᱦᱮᱡ ᱫᱟᱲᱮᱭᱟᱜᱼᱟ᱾ ᱟᱫᱚ ᱤᱧᱟᱹᱜ, ᱟᱵᱚᱨᱮᱱ ᱥᱚᱢᱟᱡᱽ ᱨᱮᱱ, ᱡᱟᱦᱟᱸ ᱜᱮ ᱟᱹᱫᱤᱵᱟᱹᱥᱤ ᱥᱚᱢᱟᱡᱽ ᱨᱮᱱ ᱥᱟᱱᱟᱢ ᱠᱚᱴᱷᱮᱱ ᱟᱹᱞᱤᱧ ᱞᱤᱧ ᱱᱮᱦᱚᱨᱚᱜ ᱠᱟᱱᱟ ᱡᱮ ᱥᱚᱢᱟᱡᱽ ᱡᱮᱦᱮᱛᱩ ᱟᱯᱮ ᱯᱮ ᱛᱤᱭᱟᱹᱜ ᱟᱠᱟᱫᱼᱟ, ᱦᱮᱸ ᱥᱮ, ᱟᱯᱮᱭᱟᱜ ᱛᱤᱨᱮ ᱛᱟᱵᱚ ᱥᱚᱢᱟᱡᱽ ᱨᱮᱱᱟᱜ ᱵᱮᱥ ᱵᱟᱹᱲᱤᱡ ᱦᱩᱫᱤᱥ, ᱵᱮᱥ ᱵᱟᱹᱲᱤᱡ ᱦᱩᱫᱤᱥ ᱡᱚᱛᱚᱣᱟᱜ ᱜᱮ ᱢᱟᱱᱮ ᱩᱫᱩᱜ ᱰᱟᱦᱟᱨ ᱯᱮ ᱞᱟᱹᱭ ᱟᱵᱚᱱ ᱠᱟᱱᱟ᱾ ᱚᱱᱟ ᱵᱟᱠᱷᱨᱟ ᱟᱹᱰᱤ ᱟᱹᱰᱤ ᱥᱟᱭ ᱥᱟᱭ ᱥᱟᱨᱦᱟᱣ᱾ ᱟᱨ ᱤᱭᱩᱴᱩᱵᱽ ᱨᱮᱱᱟᱜ ᱡᱩᱜᱽ ᱨᱮ ᱱᱚᱝᱠᱟ ᱜᱮ ᱛᱟᱵᱚ ᱥᱚᱢᱟᱡᱽ ᱥᱩᱥᱟᱹᱨᱤᱭᱟᱹ ᱡᱚᱛᱚ ᱜᱮ ᱚᱰᱚᱠᱚᱜ ᱯᱮ, ᱦᱮᱸ ᱪᱮ᱾ ᱟᱨ ᱥᱚᱢᱟᱡᱽ ᱟᱹᱰᱤ ᱱᱟᱯᱟᱭ ᱥᱩᱥᱟᱹᱨ ᱰᱟᱦᱟᱨ ᱛᱮᱵᱚ ᱡᱮᱢᱚᱱ ᱵᱚ ᱤᱫᱤ ᱫᱟᱲᱮᱭᱟᱜᱼᱟ᱾ ᱟᱫᱚ ᱢᱤᱫᱴᱤᱡ ᱟᱯᱮ ᱠᱚᱴᱷᱮᱱ ᱱᱮᱦᱚᱨ ᱢᱮᱱᱟᱜᱼᱟ ᱡᱮ ᱡᱟᱦᱟᱸᱭ ᱜᱮ ᱛᱟᱵᱚ ᱱᱤᱭᱩᱡᱽ ᱵᱟᱞᱟ ᱯᱮ ᱛᱮᱭᱟᱨᱮᱱ, ᱥᱮ ᱥᱚᱢᱟᱡᱽ ᱥᱩᱥᱟᱹᱨᱤᱭᱟᱹ ᱯᱮ ᱛᱮᱭᱟᱨᱮᱱ, ᱥᱮ ᱡᱟᱦᱟᱸᱭ ᱜᱮ ᱡᱩᱫᱤ ᱱᱤᱭᱩᱡᱽ ᱵᱟᱞᱟ ᱯᱮ ᱛᱮᱭᱟᱨ ᱟᱠᱟᱱᱟ, ᱮᱱᱠᱷᱟᱱ ᱯᱟᱵᱽᱞᱤᱠᱟᱜ ᱱᱤᱭᱩᱡᱽ ᱮᱠᱞᱟ ᱫᱚ ᱯᱮ ᱚᱰᱚᱠᱟ, ᱯᱟᱵᱽᱞᱤᱠ ᱯᱮ ᱵᱞᱮᱢ ᱠᱚᱣᱟ, ᱮᱢᱟᱱ ᱠᱚᱣᱟ ᱯᱮ, ᱟᱹᱰᱤ ᱯᱨᱚᱠᱟᱨ ᱩᱱᱠᱩ ᱠᱚᱨᱮ ᱢᱟᱱᱮ ᱦᱟᱨᱟᱥᱢᱮᱱᱴ ᱦᱩᱭᱩᱜ ᱠᱟᱱᱟ᱾ ᱪᱮ ᱥᱟᱹᱨᱤᱛᱮ ᱪᱮ ᱠᱷᱟᱹᱞᱤᱛᱮ ᱚᱠᱚᱭ ᱚᱠᱟ ᱞᱮᱠᱟᱭ ᱜᱩᱱᱟᱹᱦᱮᱫᱼᱟ, ᱵᱟᱭ ᱜᱩᱱᱟᱹᱦᱮᱫᱼᱟ, ᱪᱮᱫ ᱮ ᱵᱮᱥ ᱮ ᱠᱟᱹᱢᱤ ᱠᱟᱱᱟ, ᱵᱟᱹᱲᱤᱡ ᱮ ᱠᱟᱹᱢᱤ ᱠᱟᱱᱟ, ᱯᱟᱪᱮᱫ ᱪᱚᱝ ᱡᱟᱦᱟᱸᱭ ᱵᱟᱹᱲᱤᱡ ᱦᱚᱲ ᱦᱚᱸᱯᱮ ᱥᱟᱨᱦᱟᱣᱮ ᱠᱟᱱᱟ ᱚᱱᱟ ᱱᱤᱭᱩᱡᱽ ᱛᱷᱨᱳ ᱛᱮ᱾ ᱢᱟᱱᱮ ᱢᱤᱫᱴᱤᱡ ᱠᱷᱟᱨᱟᱯ, ᱟᱹᱰᱤ ᱵᱟᱡᱮ ᱦᱚᱲ ᱦᱚᱸ, ᱩᱱᱤ ᱦᱚᱸ ᱢᱟᱱᱮ ᱮᱠᱫᱚᱢ ᱥᱚᱢᱟᱡᱽ ᱨᱮ ᱟᱹᱰᱤ ᱱᱟᱯᱟᱭ ᱯᱮ ᱥᱟᱨᱦᱟᱣ ᱨᱟᱠᱟᱵ ᱮ ᱠᱟᱱᱟ ᱮᱠ ᱨᱮ, ᱟᱨ ᱵᱟᱝᱠᱷᱟᱱ ᱫᱚ ᱵᱟᱹᱲᱤᱡ ᱦᱚᱲ ᱯᱮ ᱥᱟᱨᱦᱟᱣᱮ ᱠᱟᱱᱟ, ᱟᱨ ᱵᱟᱝᱠᱷᱟᱱ ᱫᱚ ᱵᱮᱥ ᱦᱚᱲ ᱫᱚᱯᱮ ᱵᱟᱹᱲᱤᱡ ᱮ ᱠᱟᱱᱟ, ᱟᱨ ᱵᱟᱝᱠᱷᱟᱱ ᱪᱮᱫ ᱪᱚᱯᱮ ᱪᱤᱠᱟᱹᱭᱮ ᱠᱟᱱᱟ ᱟᱹᱰᱤ ᱯᱨᱚᱠᱟᱨ, ᱦᱮᱸ ᱪᱮ᱾ ᱟᱯᱮᱭᱟᱜ ᱤᱪᱪᱷᱟ ᱡᱟᱦᱟᱸ ᱞᱮᱠᱟ ᱜᱮᱯᱮ ᱡᱟᱦᱟᱱᱟᱜ ᱯᱮ ᱩᱱᱤ ᱯᱮ ᱦᱟᱭᱞᱟᱭᱤᱴ ᱮ ᱠᱟᱱᱟ, ᱦᱮᱸ ᱪᱮ᱾ ᱚᱱᱟᱨᱮ ᱩᱱᱤᱭᱟᱜ ᱢᱚᱱᱮ ᱚᱠᱚᱭᱟᱜ ᱫᱚ ᱠᱷᱟᱨᱟᱯᱚᱜᱼᱟ, ᱚᱠᱚᱭᱟᱜ ᱫᱚ ᱪᱮᱫ ᱞᱮᱠᱟᱜᱼᱟ, ᱦᱮᱸ ᱪᱮ, ᱚᱱᱟ ᱫᱚ ᱟᱹᱰᱤ ᱯᱨᱚᱠᱟᱨᱚᱜᱼᱟ᱾ ᱠᱤᱱᱛᱩ ᱦᱚᱲᱟᱜ ᱢᱟᱯᱮ ᱨᱟᱠᱟᱵᱮᱜᱼᱟ ᱫᱩᱱᱤᱭᱟᱹ ᱨᱮ, ᱟᱯᱮ ᱚᱲᱟᱜ ᱠᱚᱨᱮᱱᱟᱜ ᱜᱷᱚᱴᱚᱱᱟ ᱠᱚ ᱵᱟᱯᱮ ᱨᱟᱠᱟᱵᱮᱜᱼᱟ ᱪᱮᱫᱟᱜ? ᱟᱯᱮ ᱚᱲᱟᱜ ᱨᱮ ᱟᱯᱮ ᱨᱮᱱ ᱟᱢ ᱟᱭᱳ ᱚᱠᱟ ᱞᱮᱠᱟᱱᱟᱭ, ᱟᱢ ᱵᱟᱵᱟᱭ ᱚᱠᱟ ᱞᱮᱠᱟᱱᱟ, ᱟᱢᱤᱡ ᱮᱨᱟᱭ ᱚᱠᱟ ᱞᱮᱠᱟᱱᱟ, ᱟᱯᱮ ᱟᱹᱛᱩ ᱨᱮ ᱟᱢ ᱛᱤᱱᱟᱹᱜ ᱯᱟᱹᱨᱣᱟᱹ ᱡᱟᱞᱟᱛᱮᱢ ᱚᱠᱟ ᱠᱚᱨᱮᱢ ᱜᱤᱛᱤᱡ ᱜᱚᱞᱴᱷᱟᱣ ᱵᱟᱲᱟᱭ ᱠᱟᱱᱟ, ᱦᱮᱸ ᱪᱮ? ᱟᱨ ᱟᱢᱟᱜ ᱛᱟᱢ ᱢᱤᱫᱴᱤᱡ ᱱᱤᱭᱩᱡᱽ ᱵᱟᱞᱟ ᱠᱟᱱᱟᱢ, ᱛᱤᱱᱟᱹᱜ ᱴᱤ ᱠᱩᱲᱤ ᱦᱚᱯᱚᱱ ᱟᱵᱚ ᱥᱟᱱᱛᱟᱲ ᱨᱮᱱᱮᱢ ᱮᱵᱤᱭᱩᱡᱮᱫ ᱠᱚᱣᱟ, ᱛᱤᱱᱟᱹᱜ ᱮᱢ ᱤᱭᱩᱡᱮᱫ ᱠᱚᱣᱟ, ᱛᱤᱱᱟᱹᱜ ᱮᱢ ᱢᱤᱥᱤᱭᱩᱡᱮᱫ ᱠᱚᱣᱟᱢ, ᱛᱤᱱᱟᱹᱜ ᱮᱢ ᱱᱟᱨᱵᱟ ᱠᱷᱟᱨᱵᱟ ᱠᱷᱟᱨᱟᱯ ᱜᱤᱰᱤ ᱠᱟᱠᱚ ᱠᱟᱱᱟ, ᱚᱱᱟ ᱢᱟ ᱚᱠᱚᱭ ᱦᱚᱸ ᱵᱟᱵᱚᱱ ᱧᱮᱞᱮᱜᱼᱟ᱾ ᱟᱯᱮ ᱯᱟᱨᱥᱚᱱᱟᱞ ᱢᱟ ᱪᱮᱫ ᱦᱚᱸ ᱵᱟᱯᱮ ᱨᱟᱠᱟᱵᱮᱜᱼᱟ᱾ ᱟᱯᱮᱭᱟᱜ ᱵᱮᱠᱜᱨᱟᱣᱩᱱᱰ, ᱟᱯᱮᱭᱟᱜ ᱵᱟᱝᱠᱷᱟᱱ ᱱᱤᱡᱮ ᱰᱮ ᱴᱩ ᱰᱮ ᱞᱟᱭᱤᱯᱷ ᱨᱮ ᱪᱮᱫ ᱠᱚᱯᱮ ᱪᱤᱠᱟᱹᱭᱮᱜᱼᱟ, ᱚᱱᱟ ᱟᱯᱮᱭᱟᱜ ᱫᱚ ᱠᱷᱟᱨᱟᱯ ᱫᱚ ᱵᱟᱯᱮ ᱚᱰᱚᱠᱮᱜᱼᱟ᱾ ᱟᱯᱮ ᱫᱚ ᱠᱮᱵᱚᱞ ᱦᱚᱲ ᱠᱚᱣᱟᱜ ᱩᱯᱨᱮ ᱠᱤᱪᱟᱹᱲ ᱯᱮ ᱩᱪᱷᱞᱟᱹᱣᱮᱜᱼᱟ, ᱡᱟᱦᱟᱸ ᱠᱚ ᱢᱮᱛᱟᱜᱼᱟ ᱞᱚᱥᱚᱫ ᱯᱮ ᱯᱟᱹᱥᱤᱨ ᱟᱠᱚ ᱠᱟᱱᱟ, ᱦᱮᱸ ᱪᱮ? ᱞᱚᱥᱚᱫ ᱯᱮ ᱱᱚᱝᱠᱟ ᱯᱮ ᱟᱨᱮᱡ ᱟᱠᱚ ᱠᱟᱱᱟ, ᱦᱮᱸ ᱪᱮ? ᱛᱚ ᱟᱯᱮ ᱡᱟᱦᱟᱱᱟᱜ ᱯᱮ ᱠᱟᱹᱢᱤ ᱠᱟᱱᱟ, ᱟᱯᱮ ᱪᱮᱫ ᱟᱯᱮᱭᱟᱜ ᱠᱮᱵᱮ ᱯᱮ ᱯᱷᱞᱟᱥ ᱟᱠᱟᱫᱼᱟ? ᱠᱮᱵᱮ ᱪᱮᱫ ᱦᱚᱸ ᱵᱟᱯᱮ ᱯᱷᱞᱟᱥ ᱟᱠᱟᱫᱼᱟ᱾ ᱦᱚᱲ ᱢᱟᱯᱮ ᱫᱟᱞᱮᱫ ᱠᱚᱣᱟ, ᱦᱚᱲ ᱢᱟ ᱨᱮᱯᱤᱥᱴ ᱯᱮ ᱢᱮᱛᱟ ᱠᱚ ᱠᱟᱱᱟ, ᱪᱤᱞᱤ ᱯᱮ, ᱟᱯᱮ ᱛᱤᱱᱟᱹᱜ ᱯᱮ ᱨᱮᱯᱮᱫ ᱠᱚᱣᱟ? ᱪᱮ ᱟᱯᱮᱭᱟᱜ ᱯᱚᱨᱤᱵᱟᱨ ᱨᱮ ᱟᱯᱮ ᱢᱟᱱᱮ ᱮᱸᱜᱟᱛ ᱠᱚ ᱟᱨ ᱟᱯᱟᱛ ᱠᱚ ᱢᱤᱫ ᱴᱷᱮᱱ ᱯᱟᱪᱮᱫ ᱢᱟᱱᱮ ᱤᱭᱟᱹ ᱛᱮᱯᱮ ᱜᱤᱛᱤᱡ ᱠᱚᱜ ᱠᱟᱱᱟ, ᱪᱮᱫ ᱠᱚ ᱢᱮᱛᱟᱜᱼᱟ, ᱵᱤᱱ ᱵᱚᱥᱛᱚᱨ ᱛᱮ? ᱚᱱᱟ ᱦᱚᱸ ᱚᱰᱚᱠ ᱧᱚᱜ ᱯᱮ ᱠᱟᱹᱡ᱾ ᱚᱱᱟ ᱵᱟᱯᱮ ᱚᱰᱚᱠᱮᱫᱼᱟ ᱪᱮᱫᱟᱜ? ᱡᱚᱛᱚ ᱱᱤᱭᱩᱡᱽ ᱨᱤᱯᱳᱨᱴᱟᱨ ᱱᱤᱡᱮᱨ ᱚᱲᱟᱜ ᱨᱮᱱᱟᱜ ᱫᱚ ᱪᱮᱫ ᱦᱚᱸ ᱵᱟᱠᱚ ᱚᱰᱚᱠᱟ, ᱦᱚᱲᱟᱜ ᱫᱚᱠᱚ ᱯᱟᱥᱱᱟᱣ ᱵᱟᱲᱟᱭᱟ᱾ ᱚᱱᱟᱨᱮ ᱢᱚᱡᱟ ᱠᱚ ᱵᱩᱡᱷᱟᱹᱣᱟ, ᱚᱱᱟᱨᱮ ᱟᱠᱚᱣᱟᱜ TRP ᱵᱟᱲᱦᱟᱜᱼᱟ᱾ ᱟᱹᱰᱤ ᱠᱩᱥᱤ, ᱚᱱᱟ ᱫᱚ ᱥᱚᱢᱟᱡᱽ ᱥᱩᱥᱟᱹᱨᱤᱭᱟᱹ ᱞᱮᱠᱟ ᱠᱚ ᱵᱩᱡᱷᱟᱹᱜ ᱠᱟᱱᱟ ᱪᱮ᱾ ᱟᱨ ᱱᱚᱣᱟ ᱨᱮ, ᱱᱚᱣᱟ ᱡᱟᱦᱟᱱᱟᱜ ᱜᱮ ᱢᱤᱫᱴᱤᱡ ᱢᱩᱫᱽᱫᱟ ᱩᱯᱨᱮ ᱡᱟᱦᱟᱸᱭ ᱪᱚᱨᱪᱟᱭᱮᱫᱼᱟ, ᱩᱱᱤ ᱥᱳᱥᱟᱭᱴᱤ ᱨᱮ ᱯᱩᱨᱟᱹ ᱦᱟᱭᱞᱟᱭᱤᱴᱚᱜ ᱠᱟᱱᱟᱭ᱾ ᱠᱩᱲᱤ ᱦᱚᱯᱚᱱ ᱠᱚ ᱧᱮᱞᱮ ᱠᱟᱱᱟ, ᱮᱢᱮᱞᱮ ᱠᱚ ᱧᱮᱞᱮ ᱠᱟᱱᱟ, ᱮᱢᱯᱤ ᱠᱚ ᱧᱮᱞᱮ ᱠᱟᱱᱟ, ᱯᱨᱚᱫᱷᱟᱱ ᱢᱚᱱᱛᱨᱤ ᱧᱮᱞᱮ ᱠᱟᱱᱟᱭ, ᱥᱤᱮᱢ ᱮ ᱧᱮᱞᱮ ᱠᱟᱱᱟ, ᱨᱟᱥᱴᱨᱚᱯᱚᱛᱤ ᱧᱮᱞᱮ ᱠᱟᱱᱟ, ᱩᱱᱤᱭᱟᱜ ᱧᱩᱛᱩᱢ ᱢᱟᱱᱮ ᱦᱟᱭᱞᱟᱭᱤᱴᱚᱜ ᱠᱟᱱᱟ ᱟᱵᱚ ᱥᱟᱱᱛᱟᱲ ᱥᱚᱢᱟᱡᱽ ᱨᱮ᱾ ᱟᱨ ᱣᱟᱦ ᱣᱟᱦ ᱮ ᱧᱟᱢᱮᱜᱼᱟ, ᱢᱟᱱᱮ ᱵᱟᱹᱦᱩ ᱦᱚᱸ ᱟᱹᱰᱤ ᱡᱳᱨ ᱜᱮᱠᱚ ᱡᱷᱟᱹᱞᱤᱜ ᱠᱟᱱᱟ᱾ ᱢᱤᱫ ᱫᱤᱱ ᱵᱟᱠᱷᱨᱟ ᱵᱟᱹᱦᱩ ᱪᱮ ᱡᱟᱡᱩᱜ ᱵᱟᱠᱷᱨᱟ ᱵᱟᱹᱦᱩ ᱪᱮ ᱠᱷᱟᱹᱞᱤ ᱤᱭᱩᱡᱽ ᱮᱱᱰ ᱛᱷᱨᱳ ᱵᱟᱠᱷᱨᱟ ᱵᱟᱹᱦᱩ, ᱚᱱᱟ ᱠᱚᱫᱚ ᱥᱟᱯᱷᱤᱥᱤᱭᱮᱱᱴ ᱠᱚ ᱧᱟᱢᱮᱜᱼᱟ᱾ ᱮᱱᱠᱷᱟᱱ ᱱᱚᱣᱟᱛᱮ ᱟᱹᱰᱤ ᱵᱮᱱᱤᱯᱷᱤᱴ ᱦᱩᱭᱩᱜ ᱠᱟᱱᱟ, ᱮᱠ ᱨᱮᱢ ᱦᱟᱭᱞᱟᱭᱤᱴᱚᱜᱼᱟ, ᱟᱨ ᱫᱩᱭ ᱨᱮ ᱟᱢ ᱟᱢᱟᱜ ᱤᱭᱩᱡᱽ ᱫᱟᱲᱮᱭᱟᱜ ᱟᱢ, ᱡᱟᱦᱟᱱᱟᱜ ᱜᱮ ᱢᱟᱹᱱᱢᱤ ᱦᱚᱸᱢ ᱤᱭᱩᱡᱽ ᱫᱟᱲᱮᱭᱟᱠᱚᱣᱟ᱾ ᱟᱹᱰᱤ ᱯᱨᱚᱠᱟᱨ, ᱢᱟᱱᱮ, ᱡᱟᱦᱟᱱᱟᱜ ᱜᱮ ᱟᱢ ᱢᱤᱥᱤᱭᱩᱡᱽ ᱫᱟᱲᱮᱭᱟᱜ ᱟᱢ, ᱤᱭᱩᱡᱽ ᱫᱟᱲᱮᱭᱟᱜ ᱟᱢ, ᱟᱢᱟᱜ ᱫᱚ ᱪᱮᱫ ᱦᱚᱸ ᱵᱟᱝ ᱠᱟᱱᱟ, ᱟᱢᱟᱜ ᱟᱜᱮ ᱯᱤᱪᱷᱮ ᱫᱚ ᱱᱟᱦᱟᱜ ᱵᱟᱢ ᱨᱟᱠᱟᱵᱮᱜᱼᱟ᱾ ᱛᱟᱨᱯᱚᱨᱮ ᱟᱢᱟᱜ ᱯᱨᱚᱯᱟᱨᱞᱤ ᱟᱢᱟᱜ ᱛᱟᱢ ᱚᱱᱟ ᱩᱯᱚᱨᱮ ᱛᱟᱢ ᱛᱤᱱᱟᱹᱜ ᱮᱠᱥᱯᱤᱨᱤᱭᱮᱱᱥ ᱢᱮᱱᱟᱜᱼᱟ ᱟᱨᱮᱢ ᱠᱟᱹᱢᱤ ᱠᱟᱱᱟ ᱪᱮ, ᱱᱚᱣᱟ ᱦᱩᱭᱱᱟ ᱱᱤᱭᱩᱡᱽ ᱵᱟᱞᱟ ᱠᱚ ᱛᱟᱵᱚ᱾ ᱟᱨ ᱵᱟᱫ ᱵᱟᱹᱠᱤ ᱥᱳᱥᱟᱞ ᱣᱟᱨᱠᱟᱨ, ᱥᱳᱥᱟᱞ ᱣᱟᱨᱠᱟᱨ ᱢᱟ ᱟᱵᱚ ᱥᱚᱢᱟᱡᱽ ᱥᱩᱥᱟᱹᱨ ᱨᱮᱜᱮ ᱠᱚ ᱪᱟᱹᱞᱩ ᱟᱠᱟᱫ, ᱥᱩᱥᱟᱹᱨᱮᱜᱼᱟ ᱠᱚ ᱯᱩᱨᱟᱹ ᱡᱳᱨᱥᱳᱨ᱾ ᱠᱤᱱᱛᱩ ᱟᱠᱚᱣᱟᱜ ᱚᱲᱟᱜ ᱨᱮ ᱵᱟᱝ ᱫᱚ ᱚᱠᱟ ᱞᱮᱠᱟ ᱥᱚᱢᱟᱡᱽ ᱨᱮᱠᱚ ᱛᱟᱦᱮᱱ ᱠᱟᱱᱟ, ᱟᱵᱚ ᱠᱚ ᱢᱮᱱᱮᱜᱼᱟ ᱥᱟᱱᱛᱟᱲ, ᱟᱵᱚᱣᱟᱜ ᱛᱟᱵᱚ ᱡᱟᱦᱟᱸ ᱟᱵᱚᱣᱟᱜ ᱫᱷᱚᱨᱚᱢ, ᱵᱟᱝᱠᱷᱟᱱ ᱟᱵᱚ ᱟᱹᱫᱤᱵᱟᱹᱥᱤ ᱫᱷᱚᱨᱚᱢ ᱵᱚ ᱪᱮᱦᱨᱟ ᱵᱚ ᱨᱟᱠᱟᱵᱟ, ᱟᱠᱚ ᱚᱲᱟᱜ ᱨᱮ ᱯᱟᱪᱮᱫ ᱩᱲᱤᱭᱟ ᱛᱮᱠᱚ ᱨᱚᱯᱚᱲ ᱠᱟᱱᱟ, ᱯᱟᱪᱮᱫ ᱪᱚᱝ ᱱᱤᱡᱮᱨ ᱜᱤᱫᱽᱨᱟᱹ ᱠᱚ ᱧᱩᱛᱩᱢ ᱠᱟᱠᱚ ᱠᱟᱱᱟ, ᱚᱠᱚᱭ ᱡᱳᱛᱤ, ᱜᱚᱬᱮᱥ, ᱪᱤᱞᱤ ᱠᱚ, ᱦᱚᱨᱤᱥ ᱯᱷᱚᱨᱤᱥ, ᱪᱤᱞᱤ, ᱢᱟᱱᱮ ᱱᱚᱝᱠᱟ ᱧᱩᱛᱩᱢ ᱛᱟᱦᱮᱱᱟ ᱡᱮ ᱪᱷᱟᱹᱛᱤᱠ ᱧᱩᱛᱩᱢ ᱜᱮ ᱛᱟᱵᱚ ᱯᱮᱨᱮᱡ ᱪᱟᱵᱟ ᱟᱠᱟᱱᱟ ᱚᱲᱟᱜ ᱨᱮ᱾ ᱵᱟᱹᱲᱤ ᱡᱳᱨ ᱱᱤᱡᱮ ᱠᱚᱢᱟ ᱛᱟᱹᱨᱤᱵᱚᱜ ᱠᱟᱱᱟ ᱵᱚ, ᱦᱮᱸ ᱪᱮ? ᱚᱠᱚᱭ ᱨᱟᱢᱪᱚᱸᱫᱽᱨᱚ, ᱟᱪᱪᱷᱟ, ᱨᱟᱢᱚ ᱧᱩᱛᱩᱢ, ᱯᱟᱨᱵᱚᱛᱤ ᱧᱩᱛᱩᱢ, ᱥᱤᱛᱟ ᱧᱩᱛᱩᱢ, ᱥᱤᱵᱚ ᱧᱩᱛᱩᱢ, ᱟᱹᱰᱤ ᱰᱷᱮᱨ ᱧᱩᱛᱩᱢ᱾ ᱤᱧᱟᱹᱜ ᱧᱩᱛᱩᱢ ᱡᱟᱠᱮᱛ ᱥᱭᱟᱢ ᱧᱩᱛᱩᱢ ᱟᱠᱟᱱᱟ, ᱦᱮᱸ ᱪᱮ? ᱤᱧ ᱫᱚ ᱤᱧᱟᱹᱜ ᱜᱟᱹᱞᱛᱤ ᱛᱤᱧ ᱛᱟᱦᱮᱱᱟ, ᱤᱧ ᱡᱩᱫᱤ ᱦᱟᱺᱰᱤ ᱯᱟᱹᱣᱨᱟᱹᱧ ᱧᱩᱭᱟ, ᱵᱟᱝᱠᱷᱟᱱ ᱵᱟᱡᱮ ᱠᱮᱨᱮᱠᱴᱟᱨ ᱛᱟᱦᱮᱱᱟ, ᱤᱧ ᱫᱚ ᱥᱳᱥᱟᱞ ᱣᱟᱨᱠᱟᱨ ᱫᱚ ᱤᱧ ᱫᱚ ᱵᱟᱭ ᱛᱟᱦᱮᱱ ᱥᱟᱱᱟᱧᱟ, ᱚᱱᱟ ᱵᱟᱭ ᱫᱮᱠᱷᱟᱜ ᱥᱟᱱᱟᱧᱟ᱾ ᱥᱳᱥᱟᱞ ᱣᱟᱨᱠᱟᱨ ᱠᱟᱹᱱᱟᱹᱧ, ᱱᱚᱜᱼᱚᱭ ᱤᱧ ᱢᱟᱱᱮ ᱵᱮᱥ ᱵᱮᱥ ᱦᱩᱫᱤᱥᱤᱧ ᱞᱟᱹᱭ ᱟᱠᱚ ᱠᱟᱱᱟ, ᱤᱧ ᱚᱱᱟ ᱵᱟᱝᱟ, ᱤᱧ ᱫᱚ ᱮᱴᱟᱜᱟᱜ ᱯᱨᱳᱜᱨᱟᱢ ᱠᱚᱧ ᱠᱚᱨᱟᱣ ᱵᱟᱲᱟᱭᱟ᱾ ᱦᱚᱸ ᱡᱮ ᱚᱠᱟ ᱱᱤᱭᱩᱡᱽ ᱵᱟᱹᱧ ᱛᱮᱭᱟᱨᱟ, ᱥᱳᱥᱟᱞ ᱣᱟᱨᱠᱟᱨ ᱞᱮᱠᱟ ᱢᱤᱴᱤᱝ ᱯᱷᱤᱴᱤᱝ ᱠᱚ ᱵᱟᱹᱧ ᱪᱟᱞᱟᱜᱼᱟ, ᱵᱟᱹᱧ ᱫᱩᱲᱩᱵᱼᱟ ᱤᱧ ᱱᱚᱣᱟ ᱠᱚᱨᱮ᱾ ᱪᱮᱠᱟᱛᱮ ᱤᱧᱟᱹᱜ ᱠᱮᱨᱮᱠᱴᱟᱨ ᱠᱷᱩᱫ ᱛᱤᱧ ᱴᱷᱤᱠᱟᱹᱱᱟ ᱵᱟᱹᱱᱩᱜ ᱟᱱᱟᱝ, ᱟᱨ ᱦᱚᱲ ᱤᱧᱟᱹᱜ ᱢᱟᱱᱮ ᱡᱟᱦᱟᱸ ᱞᱮᱠᱟ ᱠᱚ ᱢᱮᱱᱟ, ᱱᱤᱡᱮᱨᱟᱜ ᱰᱮᱠᱮ ᱨᱮ ᱤᱡ ᱛᱟᱢ ᱞᱟᱴᱷᱟ ᱠᱚᱜᱼᱟ, ᱮᱴᱟᱜ ᱦᱚᱲᱟᱜ ᱰᱮᱠᱮ ᱨᱮᱱᱟᱜ ᱤᱡ ᱮᱢ ᱥᱟᱯᱷᱟ ᱠᱟᱱᱟ᱾ ᱱᱤᱡᱮᱨᱟᱜ ᱯᱮᱱᱴ ᱛᱟᱢ ᱱᱚᱛᱮ ᱯᱷᱟᱴᱟᱣ ᱠᱟᱱᱟ, ᱨᱟᱹᱯᱷᱩ ᱟᱠᱟᱫ ᱟᱢ, ᱟᱨ ᱦᱚᱲᱟᱜ ᱯᱮᱱᱴ ᱮᱢ ᱨᱟᱹᱯᱷᱩ ᱚᱱᱟ ᱥᱤᱞᱟᱹᱭ ᱠᱟᱛᱮ ᱥᱴᱤᱪᱤᱝ ᱮᱢ ᱢᱟᱨᱟᱣᱮᱫᱼᱟ, ᱦᱮᱸ ᱥᱮ? ᱱᱤᱡᱮᱨ ᱯᱷᱮᱢᱤᱞᱤ ᱛᱟᱢ ᱴᱷᱤᱠ ᱵᱟᱭ ᱛᱟᱦᱮᱱᱟ, ᱚᱲᱟᱜ ᱫᱩᱣᱟᱹᱨ ᱵᱟᱭ ᱴᱷᱤᱠ ᱛᱟᱦᱮᱱᱟ, ᱟᱭᱳᱼᱵᱟᱵᱟ ᱴᱷᱤᱠ ᱵᱟᱭ ᱛᱟᱦᱮᱱᱟ᱾ ᱤᱧ ᱫᱚᱧ ᱢᱮᱱᱟ, ᱞᱟᱡ ᱡᱟᱞᱟᱛᱮ ᱦᱟᱺᱰᱤ ᱯᱟᱹᱨᱣᱟᱹ ᱦᱚᱸᱵᱚ ᱟᱹᱠᱷᱨᱤᱧ ᱜᱮᱭᱟ ᱟᱵᱚ ᱟᱹᱫᱤᱵᱟᱹᱥᱤ ᱫᱚ, ᱵᱟᱝ ᱠᱟᱛᱷᱟ ᱫᱚ ᱵᱟᱝᱟ᱾ ᱠᱤᱱᱛᱩ ᱟᱵᱚ ᱡᱟᱦᱟᱸᱭ ᱦᱟᱺᱰᱤ ᱯᱟᱹᱨᱣᱟᱹᱭ ᱠᱟᱨᱵᱟᱨᱟ, ᱩᱱᱤ ᱥᱚᱢᱟᱡᱽ ᱨᱮ ᱱᱚᱣᱟ ᱟᱞᱚᱭ ᱞᱟᱹᱭ ᱢᱟ ᱡᱮ ᱦᱟᱺᱰᱤ ᱯᱟᱹᱨᱣᱟᱹ ᱵᱟᱹᱲᱤᱡᱼᱟ, ᱦᱟᱺᱰᱤ ᱯᱟᱹᱨᱣᱟᱹ ᱵᱟᱵᱚ ᱧᱩᱭᱟ, ᱟᱵᱚ ᱵᱮᱥ ᱵᱚ ᱛᱟᱦᱮᱱᱟ, ᱥᱳᱥᱤᱭᱟᱞ ᱵᱚ ᱛᱟᱦᱮᱱᱟ᱾ ᱚᱠᱟ ᱞᱮᱠᱟᱨᱮ ᱥᱳᱥᱤᱭᱟᱞ ᱮᱢ ᱛᱟᱦᱮᱱᱟ ᱢᱟ? ᱧᱩ ᱵᱩᱞ ᱟᱛᱮ ᱥᱳᱥᱤᱭᱟᱞ ᱮᱢ ᱛᱟᱦᱮᱸ ᱫᱟᱲᱮᱭᱟᱜᱼᱟ? ᱥᱟᱢᱟᱡᱤᱠ ᱮᱢ ᱛᱟᱦᱮᱸ ᱫᱟᱲᱮᱭᱟᱜᱼᱟ ᱧᱩ ᱵᱩᱞ ᱟᱛᱮ? ᱧᱩ ᱵᱩᱞ ᱟᱛᱮ ᱢᱟ ᱤᱧ ᱢᱤᱫᱴᱤᱡ ᱤᱧ ᱧᱮᱞ ᱟᱠᱟᱫᱮᱭᱟ, ᱢᱟᱱᱮ ᱪᱮᱢᱮᱱᱡᱩᱲᱤ ᱨᱤᱱᱤᱡ ᱦᱮᱸ ᱪᱮ, ᱢᱤᱫᱴᱤᱡ ᱵᱟᱵᱟ ᱦᱚᱲ, ᱢᱟᱱᱮ ᱥᱟᱹᱜᱟᱹᱭ ᱛᱮ ᱦᱚᱧᱦᱟᱨ ᱵᱟᱵᱟᱭ ᱦᱩᱭᱩᱜᱼᱟ, ᱫᱩᱵᱞᱟᱹᱵᱮᱲᱟ ᱪᱮᱢᱮᱱᱡᱩᱲᱤ ᱨᱤᱱᱤᱡ᱾ ᱩᱱᱤ ᱢᱤᱫ ᱫᱷᱟᱣ ᱤᱧ ᱵᱚᱞᱚ ᱞᱮᱱᱟ ᱟᱠᱚ ᱚᱲᱟᱜ, ᱵᱚᱞᱚ ᱛᱚᱨᱟ ᱟᱞᱮ ᱯᱷᱮᱢᱤᱞᱤ ᱞᱮ ᱪᱟᱞᱟᱜ ᱠᱟᱱ ᱛᱟᱦᱮᱸᱫ, ᱵᱚᱞᱚ ᱟᱠᱟᱱᱟ, ᱵᱚᱞᱚ ᱜᱚᱫ ᱱᱟᱞᱮ᱾ ᱟᱪᱪᱷᱟ, ᱟᱡ ᱵᱩᱰᱷᱤ ᱡᱟᱦᱟᱸᱭ ᱟᱭᱳ ᱦᱚᱲ ᱫᱚ, ᱩᱱᱤ ᱫᱚ ᱚᱠᱟ ᱛᱮᱪᱚ ᱪᱟᱞᱟᱣ ᱟᱠᱟᱱᱟ, ᱫᱟᱠᱟ ᱪᱚᱸᱫᱟ ᱦᱚᱴᱚ ᱟᱠᱟᱫᱼᱟᱭ, ᱟᱨ ᱚᱠᱟ ᱥᱮᱫ ᱪᱚᱝ ᱪᱟᱞᱟᱣ ᱟᱠᱟᱱᱟ, ᱢᱟᱱᱮ ᱵᱟᱲᱜᱮ ᱥᱮᱫ ᱛᱮ ᱚᱠᱟ ᱥᱮᱫ ᱮ ᱪᱟᱞᱟᱣ ᱟᱠᱟᱱᱟ, ᱨᱟᱪᱟ ᱛᱮ ᱵᱟᱦᱟᱨ ᱛᱮ ᱪᱮ ᱯᱮᱲᱟ ᱚᱲᱟᱜ ᱪᱮ ᱚᱠᱟ ᱥᱮᱫ ᱮ ᱪᱟᱞᱟᱣ ᱟᱠᱟᱱᱟ, ᱵᱟᱝ᱾ ᱩᱱᱤ ᱵᱟᱵᱟ ᱦᱚᱲ ᱫᱚ ᱚᱱᱟ ᱵᱷᱤᱛᱟᱹᱨ ᱨᱮ ᱢᱟᱱᱮ ᱱᱚᱝᱠᱟ ᱜᱤᱛᱤᱡ ᱟᱠᱟᱱᱟ ᱵᱩᱞ ᱟᱛᱮ, ᱟᱨ ᱰᱮᱸᱜᱟ ᱰᱚᱨᱚᱨ ᱛᱟᱭ ᱵᱟᱹᱱᱩᱜ ᱟᱱᱟᱝ᱾ ᱢᱟᱱᱮ ᱟᱡᱟᱜ ᱞᱩᱜᱽᱲᱤ ᱦᱚᱲᱢᱚ ᱨᱮᱫᱚ ᱛᱟᱭ ᱵᱟᱹᱱᱩᱜ ᱟᱱᱟᱝ, ᱮᱠᱷᱮᱱ ᱵᱷᱩᱭᱛᱩᱝ ᱢᱟᱱᱮ ᱪᱚᱰᱤ ᱦᱚᱨᱚᱜ ᱟᱠᱟᱫᱼᱟᱭ ᱟᱨ ᱚᱡᱽᱨᱟ ᱪᱟᱵᱟ ᱟᱠᱟᱱᱟ, ᱵᱩᱞ ᱟᱛᱮ ᱜᱤᱛᱤᱡ ᱟᱠᱟᱱᱟᱭ, ᱟᱨ ᱟᱡᱟᱜ ᱢᱟᱱᱮ ᱵᱷᱩᱭᱛᱩᱝ ᱜᱮᱭᱟᱭ ᱦᱚᱲ ᱫᱚ᱾ ᱛᱚ ᱵᱚᱨᱛᱚᱢᱟᱱ ᱩᱱᱤ ᱦᱚᱯᱚᱱ ᱮᱨᱟ ᱟᱨᱚ ᱢᱤᱫᱴᱤᱡ ᱥᱳᱥᱟᱞ ᱣᱟᱨᱠᱟᱨ ᱮ ᱛᱟᱦᱮᱱᱟ, ᱥᱳᱥᱟᱞ ᱣᱟᱨᱠᱟᱨ᱾ ᱩᱱᱤ ᱦᱚᱲᱮ ᱞᱟᱹᱭ ᱟᱠᱚᱣᱟ ᱱᱚᱣᱟ ᱵᱮᱥᱟ, ᱦᱟᱱᱟ ᱵᱮᱥᱟ᱾ ᱩᱱᱤ ᱡᱟᱶᱟᱭ ᱜᱚᱢᱠᱮ ᱛᱚ ᱩᱱᱟᱹᱜ ᱢᱟᱨᱟᱝ ᱢᱟᱱᱮ ᱤᱭᱟᱹ ᱠᱟᱱᱟᱭ, ᱢᱤᱰᱤᱭᱟ ᱵᱟᱞᱟ ᱠᱟᱱᱟᱭ, ᱱᱤᱭᱩᱡᱽ ᱵᱟᱞᱟ ᱠᱟᱱᱟᱭ, ᱚᱱᱟ ᱨᱮᱱᱟᱜ ᱦᱤᱥᱟᱹᱵ ᱠᱤᱛᱟᱹᱵ ᱜᱮ ᱵᱟᱹᱱᱩᱜᱼᱟ᱾ ᱚᱸᱰᱮ ᱯᱟᱹᱨᱣᱟᱹ ᱧᱩᱭ ᱢᱮ, ᱡᱚᱢ ᱢᱮ, ᱢᱮᱱᱮ ᱪᱮᱫ? ᱨᱮᱸᱜᱮᱡ ᱡᱟᱞᱟᱛᱮ ᱦᱟᱺᱰᱤ ᱯᱟᱹᱨᱣᱟᱹ ᱫᱚᱵᱚ ᱧᱩᱭ ᱜᱮᱭᱟ, ᱵᱟᱝᱠᱷᱟᱱ ᱵᱚ ᱟᱹᱠᱷᱨᱤᱧ ᱜᱮᱭᱟ, ᱡᱟᱦᱟᱱᱟᱜ ᱜᱮᱵᱚ ᱪᱤᱠᱟᱹᱭᱟ᱾ ᱚᱱᱟ ᱫᱚ ᱟᱵᱚᱣᱟᱜ ᱨᱮᱸᱜᱮᱡ ᱡᱟᱞᱟ ᱠᱟᱛᱷᱟ ᱠᱟᱱᱟ᱾ ᱠᱤᱱᱛᱩ ᱱᱚᱣᱟ ᱨᱮᱸᱜᱮᱡ ᱡᱟᱞᱟᱛᱮ ᱡᱟᱦᱟᱸ ᱵᱚ ᱵᱮᱯᱟᱨᱮᱜᱼᱟ ᱦᱟᱺᱰᱤ ᱯᱟᱹᱨᱣᱟᱹ, ᱴᱷᱤᱠ ᱜᱮᱭᱟ, ᱞᱟᱡ ᱪᱚᱲᱟᱣ ᱵᱟᱠᱷᱨᱟ, ᱠᱤᱱᱛᱩ ᱟᱵᱚ ᱥᱳᱥᱟᱞ ᱣᱟᱨᱠᱟᱨ ᱟᱨᱦᱚᱸ ᱵᱚ ᱫᱮᱠᱷᱟᱜ ᱠᱟᱱᱟ᱾ ᱩᱱᱟᱹᱜ ᱵᱚ ᱧᱩᱭᱟ ᱦᱟᱺᱰᱤ ᱯᱟᱹᱨᱣᱟᱹ, ᱢᱟᱱᱮ ᱱᱤᱡᱮᱨᱟᱜ ᱞᱩᱜᱽᱲᱤ ᱡᱮᱠᱮᱴ ᱵᱟᱭ ᱛᱟᱦᱮᱱ ᱠᱟᱱᱟ ᱦᱚᱲᱢᱚ ᱨᱮ, ᱟᱨ ᱵᱚ ᱜᱤᱛᱤᱡ ᱠᱚᱜ ᱠᱟᱱᱟ᱾ ᱚᱸᱰᱮ ᱢᱤᱫᱴᱤᱡ ᱯᱮᱲᱟ ᱦᱚᱲ ᱴᱟᱴᱠᱟᱭ ᱵᱚᱞᱚᱱᱟ, ᱞᱟᱡᱟᱣ ᱛᱮ ᱚᱰᱚᱠ ᱨᱩᱣᱟᱹᱲᱚᱜᱼᱟᱭ᱾ ᱱᱚᱣᱟ ᱦᱩᱭᱱᱟ ᱱᱤᱭᱩᱡᱽ ᱵᱟᱞᱟ ᱠᱚᱣᱟᱜ ᱛᱟᱵᱚ᱾ ᱚᱱᱠᱟᱜᱮ ᱥᱳᱥᱟᱞ ᱣᱟᱨᱠᱟᱨ ᱛᱟᱵᱚ, ᱥᱚᱢᱟᱡᱽ ᱥᱩᱥᱟᱹᱨᱚᱠ ᱢᱮᱱᱟᱜ ᱠᱚᱣᱟ᱾ ᱚᱠᱚᱭ ᱟᱡ ᱜᱮ ᱵᱟᱹᱦᱩ ᱧᱟᱢ ᱛᱮ ᱵᱟᱭ ᱵᱷᱟᱜᱟᱜ ᱠᱟᱱᱟ, 50ᱴᱤ ᱜᱟᱱ ᱵᱟᱹᱦᱩᱭ ᱧᱟᱢ ᱠᱟᱠᱚ ᱠᱟᱱᱟ, ᱟᱨᱦᱚᱸ ᱵᱟᱹᱦᱩ ᱠᱚᱠᱚ ᱧᱤᱨ ᱤᱫᱤᱜ ᱠᱟᱱᱟ, ᱛᱟᱦᱮᱸ ᱤᱫᱤᱜ ᱠᱟᱱᱟ ᱠᱚ, ᱦᱮᱸ ᱪᱮ, ᱟᱹᱰᱤ ᱯᱨᱚᱠᱟᱨ, ᱦᱮᱸ ᱪᱮ᱾ ᱱᱚᱣᱟ ᱨᱮᱱᱟᱜ ᱦᱤᱥᱟᱹᱵ ᱠᱤᱛᱟᱹᱵ ᱵᱟᱹᱱᱩᱜ ᱟᱱᱟᱝ᱾ ᱩᱱᱤᱭᱟᱜ ᱥᱮᱠᱥᱩᱣᱟᱞ ᱨᱤᱞᱮᱥᱚᱱ ᱯᱟᱵᱽᱞᱤᱠ, ᱢᱟᱱᱮ, ᱤᱭᱟᱹᱨᱮ, ᱥᱳᱥᱟᱭᱴᱤ ᱨᱮ ᱟᱹᱰᱤ ᱠᱷᱟᱨᱟᱯ᱾ ᱢᱟᱱᱮ, ᱦᱟᱸᱰᱮ ᱛᱮᱦᱮᱧᱮ ᱡᱟᱹᱯᱤᱫᱟ, ᱢᱮᱭᱟᱝ ᱦᱟᱸᱰᱮ, ᱚᱠᱟ ᱚᱠᱟ ᱠᱚᱨᱮ᱾ ᱩᱱᱤ ᱦᱚᱸ ᱥᱳᱥᱟᱞ ᱣᱟᱨᱠᱟᱨ ᱜᱮ ᱛᱟᱵᱚ᱾ ᱩᱱᱤ ᱦᱚᱸ ᱪᱮᱫ ᱟᱵᱚᱱ ᱠᱟᱱᱟ ᱡᱮ ᱱᱚᱝᱠᱟ ᱛᱟᱦᱮᱱ ᱞᱟᱹᱠᱛᱤᱜ ᱠᱟᱱᱟ, ᱦᱟᱱᱠᱟ ᱵᱟᱭ ᱛᱟᱦᱮᱱ ᱞᱟᱹᱠᱛᱤᱜ ᱠᱟᱱᱟ᱾ ᱟᱵᱚ ᱫᱚ, ᱟᱨ ᱟᱡᱟᱜ ᱚᱲᱟᱜ ᱨᱮᱫᱚ ᱩᱲᱤᱭᱟ ᱛᱮᱠᱚ ᱨᱚᱲᱟ, ᱦᱮᱸ ᱪᱮ? ᱟᱡᱤᱡ ᱦᱚᱯᱚᱱ ᱢᱮᱱᱟ, "ᱵᱟᱹᱵᱩ ᱟᱥᱤᱞᱩ", ᱚᱱᱠᱟᱭᱟ᱾ "ᱪᱤᱞᱤ ᱵᱟᱹᱵᱩ?" "ᱜᱚᱬᱮᱥ ᱵᱟᱹᱵᱩ ᱟᱥᱤᱞᱩ", ᱦᱮᱸ ᱪᱮ? ᱪᱤᱞᱤ ᱵᱟᱹᱵᱩ ᱪᱷᱟᱱᱟ? ᱟᱨ ᱦᱚᱯᱚᱱ ᱮᱨᱟᱭ ᱪᱤᱞᱤ ᱪᱚᱭ ᱧᱩᱛᱩᱢᱮᱭᱟ, ᱡᱳᱛᱤ ᱧᱩᱛᱩᱢᱮᱭᱟ, ᱠᱤᱨᱚᱱᱮ ᱧᱩᱛᱩᱢᱮᱭᱟ, ᱪᱤᱞᱤ ᱪᱚᱭ ᱧᱩᱛᱩᱢᱮᱭᱟ᱾ ᱟᱨ ᱵᱟᱦᱨᱮ ᱨᱮ ᱢᱮᱛᱟ ᱠᱚ ᱠᱟᱱᱟ, ᱟᱵᱚᱣᱟᱜ ᱥᱟᱱᱛᱟᱲ ᱥᱚᱢᱟᱡᱽ ᱱᱚᱝᱠᱟᱱ ᱨᱤᱞᱟᱹᱢᱟᱞᱟ ᱜᱮᱭᱟ, ᱟᱹᱰᱤ ᱱᱟᱯᱟᱭ, ᱮᱢᱟᱱ ᱛᱮᱢᱟᱱ᱾ ᱟᱵᱚ ᱛᱤᱥᱨᱮ ᱩᱱᱠᱩ ᱥᱟᱱᱛᱟᱲ ᱛᱮ ᱵᱮᱥᱴᱷᱤᱠ ᱚᱲᱟᱜ ᱨᱮ ᱵᱟᱠᱚ ᱨᱚᱲᱟ, ᱵᱟᱠᱚ ᱨᱚᱲᱟ ᱚᱲᱟᱜ ᱨᱮ ᱛᱤᱥ ᱦᱚᱸ ᱞᱟᱭᱤᱯᱷ ᱨᱮ᱾ ᱚᱲᱟᱜ ᱨᱮ ᱥᱟᱱᱛᱟᱲ ᱨᱮᱱᱟᱜ ᱪᱮᱫ ᱦᱚᱸ ᱛᱟᱠᱚ ᱚᱱᱠᱟ ᱢᱟᱱᱮ ᱤᱭᱟᱹ ᱵᱟᱭ ᱧᱮᱞᱚᱜᱼᱟ, ᱠᱳᱭ ᱥᱤᱜᱽᱱᱮᱞ ᱵᱟᱭ ᱧᱮᱞᱚᱜᱼᱟ, ᱪᱮᱫ ᱦᱚᱸ ᱥᱤᱢᱵᱚᱞ ᱥᱤᱜᱽᱱᱮᱞ ᱵᱟᱝᱠᱷᱟᱱ ᱫᱚ ᱮᱠᱴᱤᱵᱷᱤᱴᱤᱡᱽ ᱵᱟᱢ ᱧᱮᱞ ᱫᱟᱲᱮᱭᱟᱜᱼᱟ ᱥᱟᱱᱛᱟᱲ ᱡᱟᱹᱛᱤ ᱞᱮᱠᱟ᱾ ᱠᱤᱱᱛᱩ ᱩᱱᱤ ᱛᱤᱱ ᱡᱚᱦᱚᱜ ᱵᱟᱦᱟ ᱯᱟᱨᱟᱵᱽ ᱮᱢᱟᱱ ᱛᱮᱢᱟᱱ ᱥᱚᱦᱨᱟᱭ ᱨᱮ ᱮᱠᱫᱚᱢ ᱚᱱᱠᱟ ᱡᱷᱟᱹᱞᱟᱜ ᱦᱚᱨᱚᱜ ᱟᱛᱮ ᱚᱰᱚᱠᱚᱜᱼᱟᱭ, ᱠᱟᱪᱟ ᱟᱛᱮ ᱚᱰᱚᱠᱚᱜᱼᱟᱭ, ᱮᱠᱫᱚᱢ ᱞᱟᱜᱽᱬᱮ ᱮᱱᱮᱡᱼᱟᱭ, ᱫᱚᱝ ᱮ ᱮᱱᱮᱡᱼᱟ, ᱯᱩᱨᱟᱹ, ᱢᱟᱱᱮ ᱚᱸᱰᱮ ᱞᱟᱥᱴ ᱨᱮ ᱢᱮᱱᱟᱭ, ᱡᱟᱦᱟᱸᱭ ᱦᱚᱲ ᱛᱟᱵᱚ ᱱᱚᱰᱮ ᱯᱮᱱᱴ ᱟᱛᱮ ᱯᱮ ᱦᱮᱡ ᱟᱠᱟᱱᱟ, ᱱᱚᱰᱮ ᱵᱟᱯᱮ ᱮᱱᱴᱨᱤ ᱫᱟᱲᱮᱭᱟᱜᱼᱟ᱾ ᱵᱮᱥ ᱠᱟᱛᱷᱟ ᱠᱟᱱᱟ, ᱡᱚᱦᱟᱨ᱾ ᱱᱚᱣᱟ ᱫᱚ ᱤᱧ ᱫᱚ ᱵᱟᱹᱧ ᱟᱹᱲᱤᱥᱟᱜ ᱠᱟᱱᱟ᱾ ᱟᱵᱚᱣᱟᱜ ᱥᱟᱱᱛᱟᱲ ᱥᱚᱢᱟᱡᱽ ᱨᱮ ᱯᱮᱱᱴ ᱦᱚᱨᱚᱜ ᱢᱟᱱᱟ ᱜᱮᱭᱟ, ᱦᱮᱸ ᱪᱮ? ᱵᱟᱵᱚ ᱦᱚᱨᱚᱜᱟ, ᱪᱮᱫ ᱦᱚᱸ ᱵᱟᱝ ᱠᱟᱱᱟ᱾ ᱟᱫᱚ ᱤᱧ ᱢᱮᱱᱮᱫᱼᱟ ᱡᱮ ᱟᱢ ᱚᱲᱟᱜ ᱨᱮᱦᱚᱸ ᱚᱱᱟ ᱴᱟᱭᱤᱯ ᱛᱟᱵᱚ ᱛᱟᱦᱮᱸ ᱧᱚᱜᱚᱜ ᱢᱮ, ᱦᱮᱸ ᱪᱮ? ᱡᱟᱦᱟᱸ ᱞᱮᱠᱟ ᱥᱳᱥᱟᱞ ᱮᱠᱴᱤᱵᱷᱤᱥᱴ ᱞᱮᱠᱟ ᱧᱮᱞᱚᱜ ᱢᱮ᱾ ᱚᱲᱟᱜ ᱨᱮ ᱛᱟᱢ ᱟᱞᱟᱜᱽ ᱜᱮᱭᱟ, ᱚᱲᱟᱜ ᱨᱮ ᱩᱲᱤᱭᱟ ᱛᱮᱢ ᱨᱚᱲ ᱠᱟᱱᱟ, ᱪᱮᱫ ᱠᱚᱪᱚᱝ ᱟᱢᱟᱜ ᱤᱭᱟᱹ᱾ ᱟᱨ ᱵᱟᱦᱨᱮ ᱨᱮᱫᱚ ᱟᱢ ᱫᱚ ᱢᱤᱫ ᱫᱤᱱ ᱨᱮ ᱨᱩᱞ ᱮᱢ ᱡᱷᱟᱲᱟᱣ ᱠᱟᱫᱟ ᱯᱩᱨᱟᱹ, ᱦᱮᱸ ᱪᱮ? ᱛᱚ ᱥᱳᱥᱟᱞ ᱣᱟᱨᱠᱟᱨ ᱠᱟᱱᱟᱢ, ᱥᱚᱢᱟᱡᱽ ᱥᱮᱵᱟ ᱥᱩᱫᱷᱟᱨᱚᱠ ᱠᱟᱱᱟᱢ, ᱠᱤᱱᱛᱩ ᱟᱢᱟᱜ ᱚᱲᱟᱜ ᱛᱟᱢ ᱴᱷᱤᱠ ᱫᱚᱦᱚᱭ ᱢᱮ, ᱚᱲᱟᱜ ᱫᱩᱣᱟᱹᱨ ᱴᱷᱤᱠ ᱫᱚᱦᱚᱭ ᱢᱮ, ᱚᱲᱟᱜ ᱨᱮ ᱮᱨᱟ ᱩᱨᱩ ᱮᱢᱟᱱ ᱛᱮᱢᱟᱱ ᱟᱢᱟᱜ ᱫᱷᱟᱨᱮ ᱯᱟᱹᱥᱤ ᱨᱮ ᱟᱢ ᱢᱟᱱᱮ ᱢᱤᱫᱴᱤᱡ ᱤᱡᱽᱡᱚᱛ ᱫᱚᱨ ᱦᱚᱲ ᱛᱮᱭᱟᱨᱚᱜ ᱢᱮ, ᱦᱮᱸ ᱪᱮ? ᱛᱟᱦᱮᱱ ᱢᱮ᱾ ᱟᱢᱟᱜ ᱠᱮᱨᱮᱠᱴᱟᱨ ᱨᱮ ᱛᱟᱢ ᱠᱤᱪᱷᱤ ᱟᱸᱪ ᱟᱞᱚ ᱛᱟᱦᱮᱱ ᱢᱟ, ᱫᱟᱜᱽ ᱟᱞᱚ ᱛᱟᱦᱮᱱ ᱢᱟ, ᱮᱱᱠᱷᱟᱱ ᱤᱧ ᱫᱩᱧ ᱢᱮᱱᱟ ᱥᱳᱥᱟᱞ ᱮᱠᱴᱤᱵᱷᱤᱥᱴ ᱠᱟᱱᱟᱢ, ᱦᱮᱸ ᱪᱮ? ᱟᱫᱚ ᱟᱢᱟᱜ ᱴᱷᱤᱠᱟᱹᱱᱟ ᱵᱟᱝᱟ, ᱟᱢ ᱵᱷᱟᱭ ᱥᱳᱥᱟᱞ ᱣᱟᱨᱠᱟᱨ, ᱪᱚᱞᱚ ᱴᱷᱤᱠ ᱦᱮ, ᱩᱱᱤ ᱦᱚᱸ ᱫᱷᱚᱱᱭᱚᱵᱟᱫ᱾ ᱤᱧ ᱫᱚ ᱢᱚᱪᱟᱛᱤᱧ ᱠᱷᱟᱨᱟᱯ ᱜᱮᱭᱟ, ᱵᱟᱹᱲᱤᱡ ᱜᱤᱭᱟᱹᱧ ᱦᱚᱲ᱾ ᱤᱠᱟᱹ ᱫᱩᱧ ᱠᱷᱚᱡᱚᱜ ᱠᱟᱱᱟ ᱥᱟᱱᱟᱢ ᱠᱚᱴᱷᱮᱱ, ᱡᱩᱫᱤ ᱯᱮ ᱫᱟᱲᱮᱭᱟᱜ ᱠᱷᱟᱱ, ᱪᱮ ᱤᱠᱟᱹ ᱠᱟᱹᱧ ᱯᱮ ᱟᱨ ᱤᱧ ᱫᱚ ᱴᱷᱤᱠᱟᱹ ᱠᱟᱹᱧ ᱯᱮ, ᱤᱠᱟᱹᱧ ᱯᱮ ᱟᱨ ᱴᱷᱤᱠᱟᱹ ᱦᱚᱸ ᱴᱷᱤᱠᱟᱹᱧ ᱯᱮ, ᱢᱟᱱᱮ᱾ ᱟᱨ ᱤᱧ ᱢᱟᱯᱮ ᱫᱟᱞ ᱛᱚᱞᱤᱧ ᱜᱮᱭᱟ, ᱡᱟᱦᱟᱸ ᱠᱚᱨᱮ ᱜᱮ ᱧᱟᱢᱤᱧ ᱯᱮ, ᱴᱷᱩᱠᱟᱹᱣᱤᱧ ᱯᱮ, ᱪᱮᱫ ᱦᱚᱸ ᱵᱟᱝ ᱠᱟᱱᱟ, ᱤᱧ ᱢᱟ ᱯᱟᱯᱤ ᱠᱟᱹᱱᱟᱹᱧ ᱪᱮ, ᱨᱟᱵᱚᱬ ᱯᱩᱰᱟᱹ ᱱᱚᱜᱼᱚᱭ ᱪᱟᱹᱞᱩᱜᱼᱟ ᱪᱮ, ᱱᱤᱛᱚᱜ ᱤᱧ ᱦᱚᱸ ᱨᱟᱵᱚᱬ ᱯᱩᱰᱟᱹ ᱚᱠᱟ ᱪᱚᱠ ᱛᱟᱱᱟᱜ ᱨᱮ ᱟᱛᱟᱨ ᱠᱟᱹᱧ ᱯᱮ, ᱪᱮᱫ ᱦᱚᱸ ᱵᱟᱝ ᱠᱟᱱᱟ᱾ ᱠᱤᱱᱛᱩ ᱤᱧᱟᱹᱜ ᱢᱮᱱ ᱫᱚ, ᱤᱧ ᱡᱩᱫᱤ ᱯᱟᱯᱤ ᱠᱟᱹᱱᱟᱹᱧ ᱱᱚᱣᱟ ᱫᱩᱱᱤᱭᱟᱹ ᱨᱮ, ᱯᱨᱚᱛᱮᱠ ᱥᱮᱨᱢᱟ ᱯᱮ ᱡᱩᱫᱤ ᱯᱮ ᱤᱧᱟᱹᱜ ᱯᱮ, ᱦᱟᱨᱮᱠ ᱥᱮᱨᱢᱟ ᱤᱧ ᱡᱩᱫᱤ ᱨᱟᱵᱚᱬ ᱯᱩᱰᱟᱹ ᱞᱮᱠᱟ ᱯᱮ ᱟᱛᱟᱨᱤᱧ ᱠᱟᱱᱟ, ᱦᱮᱸ ᱪᱮ, ᱯᱟᱯᱤ ᱠᱟᱹᱱᱟᱹᱧ, ᱴᱷᱤᱠ ᱜᱮᱭᱟ, ᱪᱮᱫ ᱦᱚᱸ ᱵᱟᱝ᱾ ᱠᱤᱱᱛᱩ ᱤᱧᱟᱹᱜ ᱢᱮᱱ ᱫᱚ, ᱯᱨᱚᱛᱮᱠ ᱚᱲᱟᱜ ᱨᱮ ᱛᱟᱵᱚ ᱟᱯᱮ ᱡᱚᱛᱚ ᱦᱚᱲ ᱨᱟᱢ ᱛᱟᱦᱮᱱ ᱯᱮ, ᱦᱮᱸ ᱪᱮ? ᱵᱟᱠᱷᱟᱱ ᱥᱟᱫᱷᱩ ᱛᱟᱦᱮᱱ ᱯᱮ, ᱱᱤᱨᱚᱲ ᱱᱤᱥᱴᱷᱟᱹ ᱛᱟᱦᱮᱱ ᱯᱮ᱾ ᱥᱚᱢᱟᱡᱽ ᱨᱮ ᱢᱟᱱᱮ ᱡᱟᱦᱟᱸ ᱞᱮᱠᱟᱱ ᱪᱤᱡᱽ ᱟᱵᱚ ᱫᱚᱨᱠᱟᱨ, ᱚᱱᱠᱟ ᱟᱵᱚ ᱱᱟᱯᱟᱭ ᱪᱮᱦᱨᱟ ᱱᱤᱨᱚᱲ ᱛᱟᱦᱮᱱ ᱯᱮ, ᱪᱮ ᱢᱟᱱᱮ ᱥᱩᱥᱟᱹᱨ ᱨᱮ ᱛᱟᱦᱮᱱ ᱯᱮ, ᱥᱟᱯᱷᱟ ᱥᱩᱛᱨᱟᱹ ᱵᱨᱮᱱ ᱛᱟᱯᱮ ᱥᱟᱢᱟᱡᱤᱠ ᱛᱟᱦᱮᱱ ᱢᱟ, ᱦᱮᱸ ᱪᱮ? ᱟᱫᱚ ᱟᱯᱮ ᱯᱨᱚᱛᱮᱠ ᱚᱲᱟᱜ ᱨᱮ ᱟᱵᱚ ᱨᱟᱵᱚᱬ ᱞᱮᱠᱟᱱ ᱦᱚᱲ ᱜᱮᱵᱚ ᱯᱮᱨᱮᱡ ᱟᱠᱟᱱᱟ, ᱟᱨ ᱠᱮᱵᱚᱞ ᱫᱳᱥᱤ ᱫᱚ ᱤᱧ ᱠᱟᱹᱱᱟᱹᱧ, ᱤᱧ ᱜᱮ ᱨᱟᱵᱚᱬ, ᱤᱧ ᱜᱮᱯᱮ ᱟᱛᱟᱨᱤᱧᱟ ᱯᱨᱚᱛᱮᱠ ᱥᱮᱨᱢᱟ᱾ ᱟᱪᱪᱷᱟ, ᱴᱷᱤᱠ ᱜᱮᱭᱟ, ᱪᱮᱫ ᱦᱚᱸ ᱵᱟᱝ ᱠᱟᱱᱟ, ᱚᱱᱟ ᱦᱚᱸ ᱫᱷᱚᱱᱭᱚᱵᱟᱫ, ᱡᱚᱦᱟᱨ ᱜᱮ᱾ ᱤᱧ ᱫᱚ ᱵᱷᱮᱡᱟᱞ ᱫᱷᱟᱨᱟ ᱜᱤᱭᱟᱹᱧ, ᱯᱩᱨᱟᱹ ᱯᱤᱭᱳᱨ ᱥᱟᱱᱛᱟᱲ ᱞᱮᱠᱟ ᱦᱚᱸ ᱵᱟᱹᱧ ᱜᱟᱱᱚᱜ ᱠᱟᱱᱟ, ᱢᱟᱱᱮ ᱟᱹᱰᱤ ᱯᱨᱚᱠᱟᱨ ᱤᱧ ᱫᱚ, ᱦᱮᱸ ᱪᱮ᱾ ᱟᱨ ᱟᱯᱮ ᱫᱚ ᱯᱤᱭᱳᱨ ᱥᱟᱱᱛᱟᱲ ᱠᱟᱱᱟ ᱯᱮ, ᱟᱯᱮ ᱚᱲᱟᱜ ᱨᱮᱱᱟᱜ ᱠᱟᱞᱪᱟᱨ ᱛᱟᱯᱮᱧ ᱧᱮᱞ ᱟᱠᱟᱫᱼᱟ, ᱪᱮ ᱪᱮᱫ ᱪᱮᱫ ᱯᱮ ᱧᱩᱛᱩᱢ ᱟᱠᱟᱱᱟ, ᱪᱮᱫ ᱪᱮᱫ ᱧᱩᱛᱩᱢ ᱛᱟᱯᱮ ᱢᱮᱱᱟᱜᱼᱟ, ᱚᱱᱟᱧ ᱧᱮᱞ ᱟᱠᱟᱫᱼᱟ᱾ ᱪᱤᱞᱤ ᱯᱮ ᱧᱩᱛᱩᱢᱚᱜ ᱠᱟᱱᱟ, ᱦᱚᱨᱤᱜ ᱠᱟᱱᱟ ᱪᱮ ᱯᱮ ᱨᱟᱢᱚᱜ ᱠᱟᱱᱟ ᱪᱮ ᱯᱮ ᱨᱟᱵᱚᱬᱚᱜ ᱠᱟᱱᱟ ᱯᱮ, ᱪᱮ ᱥᱤᱛᱟᱜ ᱠᱟᱱᱟ ᱪᱮ ᱯᱮ ᱯᱟᱨᱵᱚᱛᱤᱜ ᱠᱟᱱᱟ ᱪᱮ ᱯᱮ ᱢᱚᱱᱫᱚᱫᱚᱨᱤᱜ ᱠᱟᱱᱟ, ᱡᱚᱛᱚᱧ ᱵᱟᱲᱟᱭᱟ ᱚᱲᱟᱜ ᱨᱮ ᱪᱮᱫ ᱵᱷᱟᱥᱟ ᱛᱮᱯᱮ ᱨᱚᱲ ᱠᱟᱱᱟ, ᱦᱮᱸ ᱪᱮ᱾ ᱟᱨ ᱱᱚᱰᱮ ᱵᱷᱚᱫᱨᱚᱜ ᱠᱟᱱᱟ ᱯᱮ ᱟᱯᱮ ᱢᱟᱨᱟᱝ ᱢᱟᱨᱟᱝ ᱤᱭᱟᱹ ᱨᱮ, ᱯᱨᱳᱜᱨᱟᱢ ᱨᱮ, ᱥᱟᱞᱟ ᱱᱚᱰᱮ ᱵᱮᱪ ᱤᱧ ᱞᱟᱜᱟᱣ ᱧᱚᱜ ᱟᱠᱟᱫᱼᱟ, ᱟᱹᱰᱤ ᱡᱚᱦᱟᱨ ᱜᱮ, ᱤᱧ ᱱᱚᱝᱠᱟ ᱢᱟᱱᱮ ᱤᱞᱮᱠᱥᱚᱱ ᱨᱤᱧ ᱦᱤᱡᱩᱜ ᱞᱟᱹᱜᱤᱫ, MLA ᱨᱮ, MP ᱨᱮ, ᱟᱨ ᱥᱚᱢᱟᱡᱽ ᱨᱮ ᱯᱩᱨᱟᱹ ᱱᱟᱦᱟᱜ ᱤᱧ ᱯᱷᱮᱢᱟᱥ ᱦᱚᱲ ᱠᱟᱹᱱᱟᱹᱧ, ᱦᱮᱸ ᱪᱮ᱾ ᱵᱟᱥ, ᱤᱧᱟᱹᱜ ᱢᱮᱱ ᱫᱚ ᱱᱚᱣᱟ ᱱᱤᱭᱩᱡᱽ ᱵᱟᱞᱟ ᱛᱟᱵᱚ ᱟᱨ ᱥᱳᱥᱟᱞ ᱣᱟᱨᱠᱟᱨ ᱵᱟᱞᱟ ᱛᱟᱵᱚ, ᱦᱮᱸ ᱪᱮ, ᱟᱨ ᱛᱟᱵᱚ ᱡᱟᱦᱟᱸ ᱛᱤᱱᱟᱹᱜ ᱜᱮ ᱢᱚᱱᱛᱨᱤ ᱠᱚᱦᱚᱸ, MLA, MP ᱠᱚ, ᱱᱤᱡᱮᱨ ᱠᱮᱨᱮᱠᱴᱟᱨ ᱠᱟᱹᱡ ᱵᱮᱠᱜᱨᱟᱣᱩᱱᱰ ᱛᱟᱯᱮ ᱴᱷᱤᱠ ᱫᱚᱦᱚᱭ ᱯᱮ᱾ ᱟᱨ ᱟᱞᱮᱭᱟᱜ ᱠᱮᱨᱮᱠᱴᱟᱨ ᱢᱟ ᱠᱷᱟᱨᱟᱯ ᱜᱮ, ᱟᱞᱮ ᱫᱚ ᱫᱚᱨᱠᱟᱨ ᱵᱟᱹᱱᱩᱜᱼᱟ ᱠᱮᱨᱮᱠᱴᱟᱨ, ᱡᱟᱦᱟᱸ ᱞᱮᱠᱟᱭᱮᱱ ᱜᱮ ᱵᱷᱟᱹᱭ᱾ ᱟᱞᱮ ᱢᱟ ᱥᱚᱢᱟᱡᱽ ᱥᱩᱥᱟᱹᱨ ᱦᱚᱲ ᱜᱮᱞᱮ ᱵᱟᱝ ᱠᱟᱱᱟ, ᱥᱚᱢᱟᱡᱽ ᱵᱟᱭ ᱥᱩᱫᱷᱨᱟᱹᱣ ᱥᱟᱱᱟᱭᱮᱫ ᱞᱮᱭᱟ, ᱥᱚᱢᱟᱡᱽ ᱟᱡᱟᱜ ᱨᱟᱥᱛᱟ ᱨᱮ ᱪᱟᱞᱟᱜᱼᱟᱭ, ᱟᱯᱱᱟᱨᱟᱜ ᱴᱷᱤᱠᱟᱹᱱᱟ ᱵᱟᱹᱱᱩᱜ ᱟᱱᱟᱝ, ᱟᱨ ᱚᱸᱰᱮ ᱪᱮᱫ ᱮᱢ ᱥᱩᱫᱷᱨᱟᱹᱣ ᱵᱟᱲᱟᱭᱟ? ᱤᱧ ᱫᱚ ᱵᱟᱹᱧ ᱢᱮᱱᱟ ᱟᱞᱮ ᱞᱮᱠᱟᱱ ᱦᱚᱲ ᱛᱮᱭᱟᱨᱚᱜ ᱯᱮ, ᱟᱯᱮ ᱫᱚ ᱟᱯᱮ ᱞᱮᱠᱟᱱ ᱦᱚᱲ ᱜᱮ ᱛᱮᱭᱟᱨᱚᱜ ᱯᱮ, ᱠᱤᱱᱛᱩ ᱠᱟᱹᱡ ᱫᱷᱟᱨᱟ ᱱᱤᱨᱚᱲ ᱱᱤᱥᱴᱷᱟᱹ ᱪᱮ, ᱟᱞᱮ ᱞᱮᱠᱟ ᱨᱟᱵᱚᱬ ᱟᱞᱚ ᱯᱮ ᱛᱟᱦᱮᱱᱟ, ᱵᱟᱠᱷᱟᱱ ᱥᱮᱨᱢᱟ ᱯᱤᱪᱷᱤ ᱠᱚ ᱟᱛᱟᱨ ᱯᱮᱭᱟ ᱪᱮ᱾ ᱟᱨ ᱵᱟᱯᱮ ᱢᱟᱱᱮ ᱨᱟᱵᱚᱬ ᱛᱟᱵᱚ ᱚᱲᱟᱜ ᱚᱲᱟᱜ ᱨᱮ ᱡᱟᱦᱟᱸ ᱛᱤᱱᱟᱹᱜ ᱨᱟᱵᱚᱬ ᱢᱮᱱᱟᱜ ᱯᱮ ᱠᱷᱟᱱ ᱡᱚᱛᱚ ᱨᱟᱢ ᱛᱮᱭᱟᱨᱚᱜ ᱯᱮ, ᱛᱟᱨᱯᱚᱨᱮ ᱨᱟᱵᱚᱬ ᱜᱚᱡ ᱠᱚᱯᱮ ᱪᱮ᱾ ᱛᱚ ᱥᱟᱱᱟᱢ ᱠᱚ ᱢᱟ ᱛᱚᱵᱮ ᱤᱧᱟᱹᱜ ᱱᱮᱦᱚᱨ, ᱱᱚᱣᱟ ᱥᱚᱢᱟᱡᱽ ᱨᱮ ᱡᱟᱦᱟᱸ ᱛᱤᱱᱟᱹᱜ ᱛᱟᱵᱚ ᱮᱥᱳᱥᱤᱭᱮᱥᱚᱱ ᱢᱮᱱᱟᱜᱼᱟ, ᱥᱚᱝᱜᱚᱴᱷᱚᱱ ᱢᱮᱱᱟᱜᱼᱟ, ᱡᱩᱢᱤᱫ ᱜᱚᱱᱚᱴᱷᱚᱱ ᱢᱮᱱᱟᱜᱼᱟ, ᱦᱮᱸ ᱪᱮ, ᱡᱟᱦᱟᱸ ᱛᱤᱱᱟᱹᱜ ᱫᱩᱯᱲᱩᱵ ᱦᱩᱭᱩᱜ ᱠᱟᱱᱟ ᱛᱟᱵᱚ, ᱱᱚᱣᱟ ᱠᱚᱨᱮ ᱱᱚᱣᱟ ᱡᱤᱱᱤᱥ ᱠᱚ ᱠᱟᱹᱡ ᱫᱷᱟᱨᱟ ᱛᱟᱵᱚ ᱢᱟᱱᱮ ᱤᱭᱟᱹ ᱧᱚᱜ ᱯᱮ, ᱠᱟᱹᱡ ᱫᱷᱟᱨᱟ ᱢᱟᱱᱮ ᱨᱟᱠᱟᱵ ᱧᱚᱜ ᱯᱮ ᱛᱟᱵᱚ, ᱡᱚ ᱵᱟᱦᱟ ᱧᱚᱜ ᱯᱮ, ᱩᱨᱟᱹᱞ ᱧᱚᱜ ᱯᱮ, ᱦᱮᱸ ᱪᱮ᱾ ᱤᱧ ᱢᱟ ᱥᱟᱱᱛᱟᱲ ᱨᱚᱲ ᱦᱚᱸ ᱵᱮᱥ ᱴᱷᱤᱠ ᱵᱟᱹᱧ ᱵᱟᱲᱟᱭᱟ ᱪᱮ᱾ ᱟᱫᱚ ᱤᱧᱟᱹᱜ ᱢᱮᱱ ᱫᱚ ᱱᱚᱣᱟ ᱠᱚ ᱟᱨ ᱟᱯᱮᱭᱟᱜ ᱠᱮᱨᱮᱠᱴᱟᱨ ᱠᱚ ᱛᱟᱯᱮ ᱴᱷᱤᱠ ᱫᱚᱦᱚᱭ ᱯᱮ, ᱱᱤᱭᱩᱡᱽ ᱵᱟᱞᱟᱭᱮᱱ, ᱥᱳᱥᱟᱞ ᱣᱟᱨᱠᱟᱨ ᱮᱱ, ᱡᱟᱦᱟᱸᱭᱮᱱ ᱜᱮ, ᱟᱨ ᱵᱟᱝᱠᱷᱟᱱ ᱫᱚ ᱟᱵᱚᱨᱮᱱ ᱱᱮᱛᱟ ᱯᱷᱮᱛᱟ ᱡᱟᱦᱟᱸ ᱛᱤᱱᱟᱹᱜ ᱜᱮ, ᱟᱯᱮ ᱜᱮᱯᱮ ᱪᱮᱫ ᱟᱵᱚᱱ ᱠᱟᱱᱟ ᱱᱚᱣᱟ ᱫᱤᱥᱚᱢ ᱨᱮ ᱚᱠᱟ ᱞᱮᱠᱟᱛᱮ ᱱᱟᱯᱟᱭ ᱵᱚ ᱛᱟᱦᱮᱱᱟ ᱟᱨ ᱟᱵᱚᱣᱟᱜ ᱥᱚᱢᱟᱡᱽ ᱵᱚ ᱱᱤᱨᱟᱹᱢᱟᱞ, ᱢᱟᱱᱮ ᱨᱤᱞᱟᱹᱢᱟᱞᱟ ᱯᱷᱟᱨᱪᱟᱹ ᱵᱚ ᱫᱚᱦᱚ ᱠᱟᱜᱼᱟ, ᱱᱤᱨᱚᱱ ᱱᱤᱥᱴᱷᱟᱹ ᱪᱮ᱾ ᱟᱨ ᱟᱯᱮᱭᱟᱜ ᱠᱮᱨᱮᱠᱴᱟᱨ ᱴᱷᱤᱠ ᱜᱮ ᱵᱟᱭ ᱛᱟᱦᱮᱱᱟ ᱟᱨ ᱦᱚᱲᱟᱜ ᱠᱮᱨᱮᱠᱴᱟᱨ ᱜᱮ ᱟᱯᱮ ᱫᱚᱯᱮ ᱵᱷᱤᱰᱤᱭᱳᱭᱟ, ᱦᱚᱲᱟᱜ ᱜᱮᱯᱮ ᱨᱚᱲᱟ, ᱮᱴᱟᱜ ᱦᱚᱲᱟᱜ ᱤᱡ ᱜᱮᱢ, ᱟᱪᱪᱷᱟ, ᱤᱡ ᱟᱹᱨᱩᱵ ᱯᱮ ᱪᱮᱫ ᱟᱠᱟᱜᱼᱟ ᱠᱷᱟᱱ ᱫᱚ ᱚᱱᱠᱟ ᱫᱚ ᱟᱞᱚᱯᱮ ᱟᱹᱨᱩᱵᱟ ᱡᱮ ᱮᱴᱟᱜ ᱦᱚᱲᱟᱜ ᱤᱡ ᱮᱢ ᱟᱹᱨᱩᱵᱟ᱾ ᱤᱡ ᱟᱹᱨᱩᱵ ᱢᱟᱱᱮ ᱫᱚ ᱱᱤᱡᱮᱨᱟᱜ ᱤᱡ ᱮᱢ ᱟᱹᱨᱩᱵᱚᱜᱼᱟ, ᱚᱱᱟ ᱠᱚ ᱢᱮᱛᱟᱜᱼᱟ ᱤᱡ ᱟᱹᱨᱩᱵ᱾ ᱟᱨ ᱤᱡ ᱟᱹᱨᱩᱵ ᱮᱢ ᱵᱟᱲᱟᱭᱟ? ᱤᱧ ᱠᱩᱞᱤᱭᱮᱫ ᱢᱮᱭᱟ, ᱡᱩᱫᱤ ᱤᱡ ᱟᱹᱨᱩᱵ ᱮᱢ ᱵᱟᱲᱟᱭᱟ, ᱮᱱᱠᱷᱟᱱ ᱢᱮᱱᱟ, "ᱦᱚᱸ, ᱤᱡ ᱟᱹᱨᱩᱵ ᱤᱧ ᱵᱟᱲᱟᱭᱟ᱾" ᱮᱱᱠᱷᱟᱱ ᱩᱱᱠᱩᱣᱟᱜ ᱚᱠᱟ ᱞᱮᱠᱟ ᱠᱚ ᱟᱹᱨᱩᱵᱚᱜᱼᱟ? ᱟᱢ ᱫᱚ ᱮᱴᱟᱜ ᱦᱚᱲᱟᱜ ᱤᱡ ᱮᱢ ᱟᱹᱨᱩᱵ ᱟᱹᱜᱩ ᱜᱚᱫ ᱠᱮᱭᱟ, ᱮᱴᱟᱜ ᱦᱚᱲᱟᱜ ᱤᱡ ᱯᱞᱮᱴ ᱨᱮ, ᱟᱨ ᱱᱚᱰᱮᱢ ᱟᱹᱨᱩᱵᱮᱜᱼᱟ᱾ ᱟᱹᱨᱩᱵ ᱠᱮᱫᱟᱢ, ᱪᱮᱫ ᱮᱢ ᱪᱤᱠᱟᱹᱭᱟ? ᱢᱤᱭᱩᱠᱚᱥ ᱠᱚ ᱡᱚᱛᱚ ᱪᱟᱞᱟᱣ ᱪᱟᱵᱟᱜᱼᱟ, ᱞᱟᱥᱴ ᱚᱱᱟ ᱢᱟᱱᱮ ᱵᱟᱥᱤ ᱠᱷᱟᱫᱽᱫᱚ ᱚᱰᱚᱠᱚᱜᱼᱟ᱾ ᱚᱱᱟ ᱫᱚ ᱤᱡ ᱟᱹᱨᱩᱵ ᱫᱚ ᱵᱟᱠᱚ ᱢᱮᱛᱟᱜᱼᱟ᱾ ᱤᱡ ᱟᱹᱨᱩᱵ ᱫᱚ ᱱᱤᱡᱮᱨᱟᱜ ᱯᱟᱹᱪᱷᱞᱟᱹ ᱨᱮᱢ ᱟᱹᱨᱩᱵᱚᱜᱼᱟ ᱢᱟᱲᱟᱝ, ᱮᱱᱠᱷᱟᱱ ᱫᱚᱠᱚ ᱢᱮᱱᱟ ᱤᱡ ᱟᱹᱨᱩᱵ ᱮ ᱪᱮᱫ ᱟᱠᱟᱫᱼᱟ᱾ ᱟᱢ ᱫᱚ ᱤᱡ ᱟᱹᱨᱩᱵ ᱫᱚ ᱱᱚᱝᱠᱟᱢ ᱵᱩᱡᱷᱟᱹᱣᱟ, ᱮᱴᱟᱜ ᱦᱚᱲᱟᱜ ᱤᱡ ᱮᱢ ᱟᱹᱜᱩᱭᱟ ᱟᱨᱮᱢ ᱟᱹᱨᱩᱵ ᱠᱟᱱᱟ᱾ ᱭᱟ, ᱱᱚᱣᱟ ᱫᱚ ᱮᱴᱟᱜ ᱦᱚᱲᱟᱜ ᱤᱡ ᱫᱚ ᱪᱮᱫ ᱠᱟᱱᱟ? ᱚᱱᱟ ᱫᱚ ᱟᱹᱨᱩᱵ ᱡᱤᱱᱤᱥ ᱠᱟᱱᱟ? ᱚᱱᱟ ᱫᱚᱢ ᱟᱹᱨᱩᱵ ᱵᱟᱲᱟᱭᱟ, ᱦᱮᱸ? ᱚᱱᱟ ᱫᱚ ᱪᱮᱫ ᱞᱩᱜᱽᱲᱤ ᱦᱚᱸ ᱵᱟᱝ ᱠᱟᱱᱟ ᱥᱟᱯᱷᱟᱭᱟᱢ, ᱪᱮ ᱡᱚᱛᱚ ᱦᱚᱸ ᱵᱟᱝ ᱠᱟᱱᱟ ᱥᱟᱯᱷᱟᱭᱟᱢ, ᱤᱡ ᱠᱟᱱᱟ ᱚᱱᱟ ᱫᱚ᱾ ᱦᱚᱲᱟᱜ ᱤᱡ ᱟᱹᱨᱩᱵ ᱚᱯᱮᱠᱷᱟ ᱱᱤᱡᱮᱨ ᱤᱡ ᱵᱚ ᱟᱹᱨᱩᱵ ᱵᱚ ᱪᱮᱫᱚᱜᱼᱟ, ᱱᱤᱡᱮᱨᱟᱜ ᱤᱡ ᱵᱚ ᱯᱷᱟᱨᱪᱟᱹᱭᱟ, ᱦᱮᱸ ᱪᱮ? ᱡᱚᱦᱟᱨ ᱜᱮ, ᱤᱠᱟᱹ ᱠᱟᱹᱧ ᱯᱮ ᱟᱨ ᱴᱷᱤᱠᱟᱹ ᱠᱟᱹᱧ ᱯᱮ, ᱟᱞᱚ ᱯᱮ ᱨᱟᱹᱜᱤᱭᱟᱹᱧᱟ ᱵᱟᱹᱲᱛᱤ, ᱦᱮᱸ ᱪᱮ? ᱡᱚᱦᱟᱨ᱾